ᱜᱟᱛᱮ ᱠᱚ, ᱡᱟᱦᱟᱸᱭ ᱠᱚᱨᱮᱱ ᱥᱟᱸᱜᱟᱛ ᱠᱩᱲᱤ ᱠᱚ ᱦᱮᱱᱟᱜ ᱠᱚ ᱛᱟᱯᱮᱭᱟ ᱭᱟ ᱯᱷᱤᱨ ᱥᱟᱸᱜᱟᱛ ᱠᱚᱲᱟ ᱠᱚ ᱦᱮᱱᱟᱜ ᱯᱮᱭᱟ, ᱛᱚ ᱯᱞᱤᱡ ᱚᱱᱠᱟᱱ ᱠᱚᱲᱟ ᱟᱨ ᱚᱱᱠᱟᱱ ᱠᱩᱲᱤ ᱠᱚ ᱞᱟᱹᱜᱤᱫ ᱟᱹᱰᱤ ᱨᱳᱢᱟᱱᱴᱤᱠ, ᱟᱹᱰᱤ ᱵᱟᱲᱤᱭᱟ ᱥᱮᱨᱮᱧ ᱟᱹᱜᱩ ᱠᱟᱫᱟ, ᱡᱟᱦᱟᱸ ᱠᱚ ᱢᱮᱛᱟᱜᱼᱟ ᱟᱵᱮᱱ ᱫᱚ ᱱᱟ ᱥᱟᱸᱜᱟᱛ ᱠᱩᱲᱤ᱾ ᱦᱮᱸ ᱜᱟᱛᱮ ᱠᱚ, ᱡᱩᱲᱤ ᱡᱩᱲᱤ ᱡᱟᱦᱟᱸᱭ ᱥᱟᱸᱜᱟᱛ ᱭᱟ ᱥᱟᱸᱜᱟᱛ ᱠᱚᱲᱟ ᱠᱩᱲᱤ ᱠᱚ ᱦᱮᱱᱟᱜ ᱛᱟᱯᱮ ᱠᱷᱟᱡ, ᱛᱤᱱᱟᱹᱜ ᱢᱟᱡᱟ ᱯᱮ ᱵᱩᱡᱷᱟᱹᱣ ᱮᱫᱟ ᱯᱟᱥᱮᱡ ᱥᱟᱥᱨᱟ ᱨᱮ ᱪᱟᱞᱟᱣ ᱠᱟᱛᱮ, ᱥᱮ ᱵᱟᱝ? ᱛᱚ ᱫᱮᱞᱟ ᱞᱟᱦᱟ ᱥᱮᱫ ᱛᱷᱚᱲᱟ ᱥᱟ ᱵᱷᱤᱰᱤᱭᱳ ᱵᱚᱱ ᱧᱮᱞᱟ, ᱤᱥᱠᱮ ᱵᱟᱫ ᱵᱚᱱ ᱜᱟᱞᱢᱟᱨᱟᱜᱼᱟ ᱱᱤᱭᱟᱹ ᱵᱷᱤᱰᱤᱭᱳ ᱚᱠᱟ ᱨᱮᱵᱚᱱ ᱧᱮᱞ ᱧᱟᱢᱟ ᱟᱨ ᱛᱤᱱᱟᱹᱜ ᱢᱟᱡᱟ, ᱛᱤᱱᱟᱹᱜ ᱨᱳᱢᱟᱱᱴᱤᱠ ᱣᱟᱞᱟ ᱠᱟᱱᱟ᱾ ᱳᱠᱮ, ᱯᱩᱨᱟᱹ ᱠᱚᱢᱮᱰᱤ ᱠᱮ ᱥᱟᱛ ᱢᱮᱱᱟᱜᱼᱟ᱾ ᱳᱠᱮ᱾ ᱟᱵᱮᱱ ᱫᱚ ᱱᱟ ᱥᱟᱸᱜᱟᱛ ᱠᱩᱲᱤ, ᱦᱟᱨᱟ ᱠᱚᱫᱚ ᱵᱚᱦᱟᱞ ᱦᱚᱲᱢᱚ, ᱞᱩᱛᱩᱨ ᱨᱮ ᱡᱷᱩᱨᱤ ᱡᱷᱩᱨᱤ ᱵᱟᱹᱱᱩᱜ ᱛᱟᱵᱮᱱ᱾ ᱫᱮᱞᱟᱧ ᱤᱫᱤ ᱵᱮᱱᱟ ᱫᱩᱢᱠᱟᱹ ᱵᱟᱡᱟᱨ ᱡᱷᱩᱢᱠᱟᱹ ᱫᱚᱠᱟᱱ, ᱞᱩᱛᱩᱨ ᱨᱮ ᱡᱷᱩᱨᱤ ᱡᱷᱩᱨᱤᱧ ᱠᱤᱨᱤᱧ ᱟᱵᱮᱱ᱾ ᱫᱮᱞᱟᱧ ᱤᱫᱤ ᱵᱮᱱᱟ ᱫᱩᱢᱠᱟᱹ ᱵᱟᱡᱟᱨ ᱡᱷᱩᱢᱠᱟᱹ ᱫᱚᱠᱟᱱ, ᱞᱩᱛᱩᱨ ᱨᱮ ᱡᱷᱩᱨᱤ ᱡᱷᱩᱨᱤᱧ ᱠᱤᱨᱤᱧ ᱟᱵᱮᱱ᱾ ᱱᱤᱭᱟᱹ ᱵᱷᱤᱰᱤᱭᱳ ᱨᱮ ᱡᱟᱦᱟᱸ ᱠᱤᱱ ᱥᱮᱨᱮᱧ ᱠᱮᱫᱟ ᱩᱱᱠᱤᱱ ᱨᱟᱡᱩ ᱥᱚᱨᱮᱱ ᱟᱨ ᱱᱮᱦᱟ ᱫᱤ, ᱟᱨ ᱞᱤᱨᱤᱠᱥ ᱮᱱᱰ ᱥᱮᱨᱮᱧ ᱡᱟᱦᱟᱸ ᱚᱞ ᱠᱟᱱᱟ ᱩᱱᱠᱤᱱ ᱫᱚ ᱱᱚᱜᱼᱚᱭ ᱥᱤᱵᱟᱱᱤ ᱴᱩᱰᱩ᱾ ᱳᱠᱮ, ᱜᱟᱛᱮ ᱠᱚ, ᱱᱤᱭᱟᱹ ᱵᱷᱤᱰᱤᱭᱳ ᱡᱟᱦᱟᱸ ᱥᱮᱨᱮᱧ ᱠᱮᱫᱟ ᱵᱟᱱᱟᱣ ᱠᱟᱫᱟ ᱩᱱᱠᱤᱱ ᱫᱚ ᱱᱚᱜᱼᱚᱭ CS brother ᱫᱩᱢᱠᱟ᱾ ᱱᱤᱭᱟᱹ ᱵᱷᱤᱰᱤᱭᱳ ᱡᱟᱦᱟᱸ ᱯᱚᱭᱥᱟ ᱠᱷᱚᱨᱪᱟ ᱠᱟᱫᱟ ᱩᱱᱠᱤᱱ ᱫᱚ ᱱᱚᱜᱼᱚᱭ ᱥᱳᱱᱩ ᱢᱟᱨᱟᱱᱰᱤ᱾ ᱳᱠᱮ, ᱛᱚ ᱜᱟᱛᱮ ᱠᱚ, ᱵᱷᱤᱰᱤᱭᱳ ᱪᱮᱫ ᱞᱮᱠᱟ ᱢᱚᱡᱽ ᱠᱟ ᱞᱟᱭᱤᱠ ᱯᱮ, ᱵᱟᱝ ᱰᱤᱥᱞᱟᱭᱤᱠ ᱯᱮ, ᱦᱤᱡᱩᱜ ᱵᱮᱞ ᱵᱟᱴᱚᱱ ᱥᱟᱵᱥᱠᱨᱟᱭᱤᱵ ᱯᱮ, ᱟᱥᱟᱱ ᱥᱟᱱᱟ ᱱᱤᱭᱟᱹ ᱨᱮᱱᱟᱜ ᱯᱷᱩᱞ ᱵᱷᱤᱰᱤᱭᱳ ᱚᱱᱟ ᱪᱮᱱᱮᱞ ᱯᱮ ᱧᱟᱢᱟ᱾ Okay, thank you so much.